ᱦᱮᱞᱳ, ᱥᱟᱹᱜᱩᱱ ᱫᱟᱨᱟᱢ᱾ ᱛᱮᱦᱮᱧ ᱟᱵᱚ ᱵᱚ ᱯᱟᱲᱦᱟᱣᱟ ᱨᱚᱱᱚᱲ᱾ ᱨᱚᱱᱚᱲ ᱯᱟᱲᱦᱟᱣ, ᱨᱚᱱᱚᱲ ᱚᱠᱟ ᱠᱚ ᱢᱮᱛᱟᱜᱼᱟ? ᱨᱚᱱᱚᱲ ᱚᱠᱟ ᱠᱚ ᱢᱮᱛᱟᱜᱼᱟ? ᱨᱚᱱᱚᱲ ᱚᱠᱟ ᱠᱚ ᱢᱮᱛᱟᱜᱼᱟ? ᱯᱚᱱᱰᱤᱛ ᱨᱚᱜᱷᱩᱱᱟᱛᱷ ᱢᱩᱨᱢᱩ ᱞᱟᱹᱭ ᱟᱠᱟᱫ ᱞᱟᱹᱭᱛᱮ ᱨᱚᱱᱚᱲ ᱫᱚ ᱱᱚᱣᱟ ᱠᱚ ᱢᱮᱛᱟᱜ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱟᱜ ᱞᱟᱹᱭᱛᱮ ᱨᱚᱱᱚᱲ ᱫᱚ ᱱᱚᱣᱟ ᱵᱚ ᱢᱮᱛᱟᱜ ᱠᱟᱱᱟ, ᱨᱚᱲ ᱠᱚ ᱡᱩᱛ ᱥᱟᱺᱦᱤᱡ ᱨᱚᱲ ᱜᱟᱱ ᱚᱪᱚᱭ ᱛᱮᱭᱟᱜ ᱫᱷᱟᱹᱲ ᱥᱩᱛᱩᱨ ᱜᱮ ᱨᱚᱱᱚᱲ ᱫᱚᱠᱚ ᱢᱮᱛᱟᱜᱼᱟ᱾ ᱛᱟᱦᱞᱮ ᱱᱚᱰᱮ ᱨᱚᱱᱚᱲ ᱚᱠᱟ ᱵᱚᱱ ᱢᱮᱛᱟᱜ ᱠᱟᱱᱟ? ᱨᱚᱱᱚᱲ ᱫᱚ ᱨᱚᱲ ᱠᱚ ᱡᱩᱛ ᱥᱟᱺᱦᱤᱡ ᱨᱚᱲ ᱜᱟᱱ ᱚᱪᱚᱭ ᱛᱮᱭᱟᱜ ᱫᱷᱟᱹᱲ ᱥᱩᱛᱩᱨ ᱜᱮ ᱨᱚᱱᱚᱲ ᱫᱚᱠᱚ ᱢᱮᱛᱟᱜᱼᱟ᱾ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱢᱮᱱ ᱟᱠᱟᱫᱟ᱾ ᱛᱚ ᱨᱚᱱᱚᱲ ᱚᱠᱟ ᱠᱷᱚᱱ ᱦᱮᱡ ᱟᱠᱟᱱᱟ? ᱨᱚᱱᱚᱲ ᱫᱚ ᱨᱚᱲ ᱟᱨ ᱱᱚᱲ, ᱨᱚᱲ ᱟᱨ ᱱᱚᱲ ᱠᱷᱚᱱ ᱨᱚᱲ ᱫᱚ ᱦᱮᱡ ᱟᱠᱟᱱᱟ᱾ ᱨᱚᱱᱚᱲ ᱫᱚ ᱨᱚᱲ ᱟᱨ ᱱᱚᱲ ᱠᱷᱚᱱ ᱨᱚᱲ ᱫᱚ ᱦᱮᱡ ᱟᱠᱟᱱᱟ᱾ ᱨᱚᱱᱚᱲ᱾ ᱴᱷᱤᱠ ᱜᱮᱭᱟ᱾ ᱨᱚᱲ ᱟᱨ ᱱᱚᱲ ᱠᱷᱚᱱ ᱨᱚᱱᱚᱲ ᱦᱩᱭ ᱟᱠᱟᱱᱟ᱾ ᱟᱵᱚ ᱱᱚᱰᱮ ᱵᱚᱱ ᱧᱮᱞᱟ ᱱᱤᱛᱚᱜ ᱨᱚᱲ᱾ ᱨᱚᱲ ᱫᱚ ᱚᱠᱟ ᱠᱚ ᱢᱮᱛᱟᱜᱼᱟ? ᱨᱚᱲ ᱚᱠᱟ ᱠᱚ ᱢᱮᱛᱟᱜᱼᱟ? ᱨᱚᱲ ᱫᱚ ᱚᱠᱟ ᱵᱚ ᱢᱮᱛᱟᱜ ᱠᱟᱱᱟ? ᱜᱩᱨᱩ ᱜᱚᱢᱠᱮ ᱞᱟᱹᱭ ᱟᱠᱟᱫ ᱞᱮᱠᱟᱛᱮ ᱨᱚᱲ ᱫᱚ ᱱᱚᱣᱟ ᱵᱚ ᱢᱮᱛᱟᱜ ᱠᱟᱱᱟ᱾ ᱢᱚᱱᱮ ᱨᱮ ᱛᱟᱨᱠᱚᱜ ᱠᱟᱱ, ᱟᱹᱭᱠᱟᱹᱣ ᱠᱟᱱ ᱟᱹᱭᱟᱹ᱾ ᱢᱮᱱᱮᱱ ᱟᱹᱭᱠᱟᱹᱣ ᱛᱮᱫ ᱯᱷᱚᱴᱮᱞ ᱚᱪᱚᱭ ᱞᱟᱹᱜᱤᱫ ᱢᱚᱪᱟ ᱨᱮᱭᱟᱜ ᱥᱟᱰᱮ ᱜᱮ ᱨᱚᱲ ᱵᱚ ᱢᱮᱛᱟᱜ ᱠᱟᱱᱟ᱾ ᱵᱚᱞᱮ ᱨᱚᱲ ᱚᱠᱟ ᱵᱚ ᱢᱮᱛᱟᱜ ᱠᱟᱱᱟ? ᱢᱚᱱ ᱨᱮ ᱛᱟᱨᱠᱚᱜ ᱠᱟᱱ, ᱟᱹᱭᱠᱟᱹᱜ ᱠᱟᱱ ᱟᱹᱭᱟᱹ᱾ ᱢᱮᱱᱮᱱ ᱟᱹᱭᱠᱟᱹᱣ ᱛᱮᱫ ᱯᱷᱚᱴᱮᱞ ᱚᱪᱚᱭ ᱞᱟᱹᱜᱤᱫ ᱢᱚᱪᱟ ᱨᱮᱭᱟᱜ ᱥᱟᱰᱮ ᱜᱮ ᱨᱚᱲ᱾ ᱛᱟᱦᱚᱞᱮ ᱡᱟᱦᱟᱸ ᱥᱟᱰᱮ ᱜᱮ ᱚᱰᱚᱠᱚᱜᱼᱟ, ᱚᱱᱟ ᱜᱮ ᱱᱟᱦᱟᱜ ᱨᱚᱲ ᱵᱚ ᱢᱮᱛᱟᱜ ᱠᱟᱱᱟ᱾ ᱡᱮᱢᱚᱱ ᱟᱵᱚ ᱵᱚ ᱢᱮᱱ ᱫᱟᱲᱮᱭᱟᱜᱼᱟ, ᱫᱟᱜ, ᱫᱟᱨᱮ, ᱫᱷᱤᱨᱤ, ᱥᱤᱛᱩᱝ, ᱦᱟᱥᱟ ᱮᱢᱟᱱ ᱠᱚ᱾ ᱦᱟᱥᱟ ᱮᱢᱟᱱ᱾ ᱱᱤᱛᱚᱜ ᱵᱚᱱ ᱧᱮᱞᱟ, ᱱᱤᱛᱚᱜ ᱵᱚᱱ ᱧᱮᱞᱟ ᱱᱚᱲ᱾ ᱱᱚᱲ ᱫᱚ ᱪᱮᱫ ᱠᱟᱱᱟ? ᱱᱚᱲ ᱫᱚ ᱦᱩᱭᱩᱜ ᱠᱟᱱᱟ ᱫᱷᱟᱹᱲ ᱥᱩᱛᱩᱨ᱾ ᱱᱚᱲ ᱫᱚ ᱦᱩᱭᱩᱜ ᱠᱟᱱᱟ ᱫᱷᱟᱹᱲ ᱥᱩᱛᱩᱨ᱾ ᱦᱚᱲ ᱠᱚ ᱨᱚᱲᱟ, ᱨᱚᱲ ᱱᱚᱲ, ᱪᱮᱫ ᱦᱚᱸ ᱵᱟᱭ ᱵᱟᱰᱟᱭᱟ, ᱦᱟᱱᱟ ᱱᱟᱣᱟᱭ ᱜᱟᱞ ᱮᱫᱟ᱾ ᱚᱱᱟ ᱨᱚᱲ ᱱᱚᱲ, ᱨᱚᱲ ᱫᱚ ᱨᱚᱲ ᱜᱟᱱ ᱚᱪᱚᱭ ᱨᱮᱭᱟᱜ ᱫᱷᱟᱹᱲ ᱥᱩᱛᱩᱨ ᱜᱮ᱾ ᱚᱱᱟᱛᱮ ᱨᱚᱲ ᱱᱚᱲ ᱠᱟᱛᱷᱟ ᱜᱮ ᱠᱷᱟᱴᱚ ᱨᱚᱲᱛᱮ ᱨᱚᱱᱚᱲ ᱦᱩᱭ ᱟᱠᱟᱱᱟ᱾ ᱡᱮᱢᱚᱱ ᱟᱵᱚ ᱢᱤᱫᱴᱟᱝ ᱠᱟᱛᱷᱟ ᱵᱚ ᱧᱮᱞᱟ, ᱢᱟᱹᱱᱩ ᱫᱟᱠᱟᱭ ᱡᱚᱡᱚᱢ ᱠᱟᱱᱟ᱾ ᱢᱟᱹᱱᱩ ᱫᱟᱠᱟ ᱡᱚᱢ ᱠᱟᱱᱟ᱾ ᱛᱟᱦᱞᱮ ᱢᱟᱹᱱᱩ ᱫᱟᱠᱟ ᱡᱚᱡᱚᱢᱮ ᱪᱟᱹᱞᱩ ᱟᱠᱟᱫ ᱜᱮᱭᱟ, ᱵᱟᱭ ᱡᱚᱢ ᱩᱴᱷᱟᱹᱣ ᱟᱠᱟᱱᱟ᱾ ᱚᱱᱟ ᱜᱮᱵᱚ ᱧᱮᱞᱟ᱾ ᱟᱨ ᱢᱤᱫᱴᱮᱱ ᱰᱷᱟᱹᱨ ᱛᱮ, ᱟᱨ ᱢᱤᱫᱴᱮᱱ ᱰᱷᱟᱹᱨ ᱥᱩᱛᱟᱹᱨ ᱛᱮ ᱱᱟᱦᱟᱜ ᱵᱚᱱ ᱧᱮᱞᱟ᱾ ᱠᱟᱱᱟ ᱢᱟᱹᱱᱩ ᱫᱟᱠᱟᱭ, ᱡᱚᱡᱚᱢ ᱫᱟᱠᱟᱭ᱾ ᱠᱟᱱᱟ ᱢᱟᱹᱱᱩ ᱡᱚᱡᱚᱢ ᱫᱟᱠᱟᱭ᱾ ᱱᱚᱣᱟ ᱚᱠᱟ ᱞᱮᱠᱟ ᱵᱩᱡᱷᱟᱹᱜ? ᱰᱷᱟᱹᱨ ᱥᱩᱛᱩᱨ ᱵᱟᱝ ᱴᱷᱤᱠ ᱠᱟᱱᱟ᱾ ᱡᱚᱡᱚᱢ ᱢᱟᱹᱱᱩ ᱠᱟᱱᱟ ᱫᱟᱠᱟᱭ᱾ ᱡᱚᱡᱚᱢ ᱢᱟᱹᱱᱩ ᱠᱟᱱᱟ ᱫᱟᱠᱟᱭ᱾ ᱱᱚᱣᱟ ᱦᱚᱸ ᱵᱟᱝ ᱴᱷᱤᱠ ᱞᱮᱱᱟ, ᱱᱚᱣᱟ ᱦᱚᱸ ᱵᱟᱝ ᱴᱷᱤᱠ ᱞᱮᱱᱟ᱾ ᱫᱟᱠᱟᱭ ᱠᱟᱱᱟ ᱡᱚᱡᱚᱢ ᱢᱟᱹᱱᱩ᱾ ᱫᱟᱠᱟᱭ ᱠᱟᱱᱟ, ᱫᱟᱠᱟᱭ ᱠᱟᱱᱟ ᱡᱚᱡᱚᱢ ᱢᱟᱹᱱᱩ᱾ ᱟᱪᱪᱷᱟ, ᱱᱚᱣᱟ ᱦᱚᱸ ᱠᱟᱛᱷᱟ ᱦᱚᱸ ᱵᱟᱭ ᱴᱷᱤᱠ ᱞᱮᱱᱟ᱾ ᱛᱟᱦᱞᱮ ᱱᱚᱰᱮ ᱫᱚ ᱢᱟᱹᱱᱩ ᱫᱟᱠᱟᱭ ᱡᱚᱡᱚᱢ ᱠᱟᱱᱟ᱾ ᱱᱚᱜᱼᱚ ᱱᱚᱣᱟ ᱫᱚ ᱢᱤᱫᱴᱟᱝ ᱰᱷᱟᱹᱨ ᱥᱩᱛᱩᱨ ᱠᱟᱱᱟ᱾ ᱱᱚᱜᱼᱚ ᱱᱚᱣᱟ ᱠᱟᱛᱷᱟ ᱨᱮᱱᱟᱜ ᱫᱚ ᱚᱱᱟᱜᱮ ᱨᱚᱱᱚᱲ ᱫᱚ, ᱢᱟᱱᱮ ᱡᱟᱦᱟᱸ ᱡᱤᱱᱤᱥ ᱴᱷᱤᱠ ᱨᱚᱲ ᱠᱚ ᱡᱩᱛ ᱥᱟᱺᱦᱤᱡ ᱨᱚᱲ ᱜᱟᱱ ᱦᱚᱪᱚᱭ ᱨᱮᱭᱟᱜ ᱰᱷᱟᱹᱨ ᱥᱩᱛᱩᱨ ᱜᱮ ᱱᱟᱦᱟᱜ, ᱡᱮᱢᱚᱱ ᱱᱚᱜᱼᱚ ᱱᱚᱝᱠᱟ᱾ ᱱᱚᱣᱟ ᱜᱮ ᱱᱟᱦᱟᱜ ᱟᱵᱚ ᱫᱚ ᱨᱚᱱᱚᱲ ᱨᱮᱭᱟᱜ ᱠᱟᱛᱷᱟ ᱫᱚ᱾ ᱛᱚᱵᱮ ᱛᱮᱦᱮᱧ ᱫᱚ ᱤᱱᱟᱹᱜ ᱜᱮᱵᱚᱱ ᱯᱟᱲᱦᱟᱣᱟ᱾ ᱛᱮᱦᱮᱧ ᱫᱚ ᱱᱚᱣᱟ ᱟᱸᱡᱚᱢ, ᱧᱮᱞ ᱠᱟᱛᱮᱫ, ᱯᱟᱲᱦᱟᱣ ᱟᱸᱡᱚᱢ ᱠᱟᱛᱮᱫ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱞᱟᱹᱭ ᱛᱟᱵᱚᱱ ᱯᱮ᱾